ᱥᱯᱮᱥᱟᱞ ᱰᱮ, ᱥᱯᱮᱥᱟᱞ ᱵᱚᱞᱛᱮ ᱟᱞᱮᱨᱮᱱ ᱡᱟᱦᱟᱸᱭ ᱯᱷᱩᱨᱜᱟᱹᱞ, ᱩᱱᱤᱭᱟᱜ ᱵᱟᱨᱛᱷᱰᱮ ᱯᱞᱟᱥ ᱛᱮᱦᱮᱧ ᱞᱚᱠᱠᱷᱤ ᱯᱩᱡᱟᱹ ᱦᱚᱸ᱾ ᱛᱚ ᱯᱨᱚᱛᱮᱠ ᱵᱚᱪᱷᱚᱨ ᱜᱮ, ᱢᱟᱱᱮ, ᱵᱟᱵᱟ ᱛᱟᱦᱮᱱ ᱠᱷᱚᱱᱟᱜ ᱜᱮ, ᱢᱟᱲᱟᱝ ᱠᱷᱚᱱᱟᱜ ᱜᱮ ᱟᱞᱮ ᱚᱲᱟᱜ ᱨᱮ ᱪᱷᱳᱴᱳ ᱪᱷᱳᱴᱳ, ᱢᱟᱱᱮ, ᱠᱞᱟᱥ ᱫᱚ ᱢᱟᱲᱟᱝ ᱠᱚᱨᱮ ᱜᱮ ᱞᱚᱠᱠᱷᱤ ᱯᱩᱡᱟᱹ ᱦᱩᱭᱩᱜ ᱛᱟᱦᱮᱸᱫ᱾ ᱫᱮᱱ ᱱᱮᱛᱟᱨ ᱫᱚ ᱠᱟᱹᱴᱤᱡ ᱪᱷᱳᱴᱳ ᱧᱚᱜ ᱦᱩᱭᱩᱜ ᱠᱟᱱᱟ᱾ ᱛᱟᱨᱯᱚᱨᱮ ᱜᱚᱜᱚ ᱦᱚᱸ ᱦᱩᱭᱩᱜ ᱠᱟᱱᱟ, ᱞᱟᱥᱴ ᱢᱟ ᱜᱮ ᱯᱩᱡᱟᱹ ᱛᱟᱦᱮᱸᱫ, ᱯᱩᱡᱟᱹ ᱦᱚᱸ ᱩᱱᱟᱹᱜ ᱵᱟᱝ, ᱟᱨ ᱤᱧ ᱦᱚᱸ ᱩᱱᱟᱹᱜ ᱵᱟᱹᱧ ᱵᱟᱲᱟᱭᱟ ᱡᱮ ᱚᱠᱟ ᱵᱚᱪᱷᱚᱨ ᱮ ᱛᱟᱦᱮᱱᱟ, ᱚᱠᱟ ᱵᱚᱪᱷᱚᱨ ᱵᱟᱝ᱾ ᱛᱚ ᱚᱱᱟ ᱦᱚᱛᱮᱡ ᱛᱮ ᱚᱱᱟ ᱫᱚ ᱯᱩᱡᱟᱹ ᱠᱚ ᱵᱟᱝ ᱦᱩᱭᱩᱜ ᱜᱮᱭᱟ᱾ ᱢᱟᱱᱮ ᱯᱩᱡᱟᱹ ᱫᱚᱞᱮ ᱯᱩᱡᱟᱹᱭ ᱜᱮᱭᱟᱞᱮ, ᱞᱚᱠᱠᱷᱤ ᱯᱩᱡᱟᱹ ᱫᱚ, ᱠᱤᱱᱛᱩ ᱩᱱᱟᱹᱜ ᱵᱷᱟᱜᱮ ᱴᱷᱤᱠ ᱫᱚ ᱱᱮᱛᱟᱨ ᱫᱚ ᱵᱟᱝ ᱦᱩᱭᱩᱜ ᱜᱮᱭᱟ᱾ ᱦᱮᱸ, ᱛᱚ ᱡᱟᱠ ᱜᱮ, ᱟᱞᱮ ᱛᱮᱦᱮᱧ ᱫᱚ ᱠᱟᱹᱴᱤᱡ ᱪᱷᱳᱴᱳ ᱠᱚᱨᱮ ᱢᱤᱫᱴᱟᱝ ᱚᱱᱩᱥᱴᱷᱟᱱ ᱞᱮ ᱫᱚᱦᱚ ᱠᱟᱫᱟᱞᱮ, ᱯᱮᱲᱟ ᱠᱚᱠᱚ ᱦᱤᱡᱩᱜ ᱠᱟᱱᱟ ᱠᱚ, ᱢᱟᱱᱮ ᱯᱮᱲᱟ ᱠᱚ ᱫᱚ ᱪᱮᱫ, ᱦᱟᱛᱚᱢ ᱛᱟᱠᱚ, ᱛᱟᱨᱯᱚᱨᱮ ᱠᱟᱠᱤ ᱛᱟᱠᱚ, ᱩᱱᱠᱩ ᱜᱮ᱾ ᱟᱫᱚ ᱚᱱᱟᱜᱮ ᱠᱤᱪᱷᱩ ᱡᱤᱱᱤᱥ ᱠᱚ ᱠᱤᱨᱤᱧ ᱵᱟᱹᱠᱤ ᱢᱮᱱᱟᱜᱼᱟ᱾ ᱦᱚᱞᱟ ᱢᱟ ᱛᱟᱹᱠᱤᱱ ᱠᱤᱪᱷᱩ, ᱢᱟ, ᱦᱚᱯᱚᱱ ᱮᱨᱟ, ᱢᱟᱨᱟᱝ ᱟᱭᱳ ᱩᱱᱠᱩ ᱠᱤᱪᱷᱩ ᱠᱚ ᱵᱟᱡᱟᱨ ᱟᱹᱜᱩ ᱠᱟᱫᱟ ᱠᱚ, ᱟᱨ ᱛᱷᱚᱲᱟ ᱵᱟᱹᱠᱤ ᱢᱮᱱᱟᱜᱼᱟ᱾ ᱛᱚ ᱚᱱᱟ ᱠᱚ ᱛᱮᱦᱮᱧ ᱦᱚᱯᱚᱱ ᱮᱨᱟ ᱛᱟᱹᱞᱤᱧ ᱞᱤᱧ ᱪᱟᱞᱟᱜ ᱠᱟᱱᱟᱞᱤᱧ ᱡᱟᱢᱛᱩᱲᱤᱭᱟᱹ᱾ ᱟᱫᱚ ᱟᱞᱮ ᱱᱚᱰᱮ ᱢᱟ ᱮᱴᱟᱜ ᱨᱮᱢᱟ ᱵᱟᱝ ᱧᱟᱢᱚᱜᱼᱟ, ᱟᱨ ᱢᱟᱱᱮ ᱵᱚᱲᱵᱮᱲᱟ ᱨᱮᱦᱚᱸ ᱩᱱᱟᱹᱜ ᱡᱤᱱᱤᱥ ᱫᱚ ᱵᱟᱝ ᱧᱟᱢᱚᱜᱼᱟ, ᱟᱨ ᱚᱱᱟ ᱦᱚᱛᱮᱡ ᱛᱮ ᱡᱟᱢᱛᱩᱲᱤᱭᱟᱹ ᱪᱟᱞᱟᱜ ᱦᱩᱭᱩᱜ ᱠᱟᱱᱟ᱾ ᱟᱨ ᱠᱮᱠ ᱠᱚᱦᱚᱸ ᱟᱹᱜᱩ ᱵᱟᱝ ᱦᱩᱭ ᱠᱟᱱᱟ, ᱠᱮᱠ ᱚᱰᱟᱨ ᱦᱚᱸ ᱮᱢ ᱦᱩᱭ ᱠᱟᱱᱟ ᱱᱚᱰᱮ ᱫᱚ᱾ ᱛᱚ ᱡᱮᱦᱮᱛᱩ ᱪᱷᱳᱴᱳ ᱠᱷᱟᱴᱳ ᱵᱟᱡᱟᱨ ᱠᱟᱱᱟ, ᱛᱚ ᱥᱚᱸᱜᱮ ᱥᱚᱸᱜᱮ ᱫᱚ ᱠᱮᱠ ᱵᱟᱝ ᱧᱟᱢᱚᱜᱼᱟ, ᱛᱚ ᱚᱱᱟ ᱦᱚᱛᱮᱡ ᱛᱮ᱾ ᱛᱚ ᱪᱚᱞᱚ, ᱢᱤᱥᱴᱤ ᱦᱟᱛᱟᱣ ᱞᱤᱧ ᱦᱮᱡ ᱠᱟᱱᱟ᱾ ᱟᱨ ᱱᱚᱜᱼᱚᱭ ᱵᱩᱸᱫᱤᱭᱟᱹ ᱠᱚ, ᱛᱟᱨᱯᱚᱨᱮ ᱥᱮᱣ ᱠᱚ ᱟᱨ ᱠᱤᱪᱷᱩ ᱨᱚᱰ ᱢᱤᱥᱴᱤ ᱦᱟᱛᱟᱣ ᱤᱫᱤ ᱦᱩᱭᱩᱜᱼᱟ᱾ ᱚᱠᱚ ᱵᱷᱟᱸᱜᱟ ᱵᱷᱟᱸᱜᱟ ᱫᱚ ᱵᱟᱝᱟ, ᱦᱮᱸ᱾ ᱵᱮᱜᱽ ᱫᱚ ᱢᱮᱱᱟᱜᱼᱟ᱾ ᱟᱹᱰᱤ ᱜᱷᱟᱹᱲᱤᱡ ᱜᱚᱞᱯᱚ ᱵᱟᱲᱟ ᱦᱩᱭᱱᱟ, ᱛᱟᱨᱯᱚᱨᱮ ᱟᱫᱚ ᱛᱟᱦᱚᱞᱮ ᱠᱷᱟᱡ ᱫᱚ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱟᱹᱰᱤ ᱦᱚᱲᱟᱜ ᱢᱚᱱᱮ ᱨᱮ ᱠᱚᱥᱪᱮᱱ ᱛᱟᱦᱮᱸ ᱠᱟᱱᱟ ᱡᱮ ᱯᱮᱭᱟ ᱠᱮᱠ ᱫᱚ ᱪᱮᱫᱟᱜ? ᱛᱚ ᱚᱱᱟ ᱦᱚᱸ ᱰᱤᱴᱮᱞᱥ ᱛᱮᱧ ᱞᱟᱹᱭ ᱟᱯᱮᱭᱟ ᱪᱮᱫ ᱠᱟᱱᱟ ᱯᱮᱭᱟ ᱠᱮᱠ ᱨᱮᱱᱟᱜ ᱟᱥᱚᱞ ᱤᱭᱟᱹ ᱫᱚ ᱪᱮᱫ ᱠᱟᱱᱟ, ᱢᱟᱱᱮ ᱪᱮᱫᱟᱜ ᱯᱮᱭᱟ ᱠᱮᱠ ᱠᱤᱨᱤᱧ ᱫᱚ᱾ ᱛᱚ ᱚᱱᱟ ᱞᱟᱹᱜᱤᱫ ᱯᱩᱨᱟᱹ ᱵᱷᱤᱰᱤᱭᱳ ᱧᱮᱞ ᱤᱫᱤ ᱯᱮ, ᱟᱞᱚ ᱯᱮ ᱥᱠᱤᱯᱟ, ᱵᱟᱠᱷᱟᱱ ᱵᱟᱯᱮ ᱵᱩᱡᱽ ᱫᱟᱲᱮᱭᱟᱜᱼᱟ᱾ ᱞᱤᱧ ᱪᱟᱞᱟᱜ ᱠᱟᱱᱟ᱾ ᱮᱠᱪᱩᱭᱮᱞᱤ ᱛᱮᱦᱮᱧ ᱫᱚ ᱡᱮᱦᱮᱛᱩ ᱞᱚᱠᱠᱷᱤ ᱯᱩᱡᱟᱹ, ᱚᱱᱟᱛᱮ ᱱᱤᱨᱟᱢᱤᱥ᱾ ᱟᱨ ᱚᱸᱰᱮ ᱢᱟᱨᱟᱝ ᱟᱭᱳ ᱫᱚ ᱵᱟᱫᱟᱢ ᱠᱚᱭ ᱪᱤᱠᱟᱹ ᱜᱷᱟᱥᱟᱣ ᱵᱟᱲᱟᱭᱮᱫᱟᱭ, ᱟᱨ ᱚᱸᱰᱮ ᱦᱚᱯᱚᱱ ᱠᱟᱠᱟ ᱫᱚ ᱪᱷᱟᱸᱠᱟ ᱵᱟᱲᱟᱭᱮᱫᱟᱭ᱾ ᱚᱸᱰᱮ ᱪᱷᱮᱪᱲᱟ ᱠᱚ ᱪᱷᱟᱸᱠᱟ ᱠᱟᱫᱟ᱾ ᱦᱮᱸ ᱠᱟᱠᱟ, ᱛᱟᱹᱭ ᱠᱚ ᱞᱟᱹᱭ ᱠᱮᱫ ᱯᱚᱴᱚᱞ ᱵᱷᱟᱹᱡᱤ᱾ ᱵᱷᱟᱹᱡᱤ ᱠᱮᱫᱟᱭ᱾ ᱛᱚ ᱛᱟᱦᱞᱮ ᱟᱞᱮ ᱪᱮᱫᱟᱜ ᱢᱮᱥᱟ ᱪᱟᱵᱟ ᱠᱮᱫᱟ ᱡᱚᱛᱚ? ᱡᱚᱛᱚ ᱢᱤᱫ ᱴᱷᱮᱱ᱾ ᱚᱱᱟ ᱠᱚ ᱵᱷᱟᱹᱡᱤᱭᱮᱫᱟ ᱠᱚ᱾ ᱫᱚᱢᱮ ᱠᱩᱥᱤ, ᱠᱟᱹᱴᱤᱡ ᱠᱟᱹᱴᱤᱡ᱾ ᱵᱷᱟᱜᱮ ᱧᱮᱞᱚᱜ ᱠᱟᱱᱟ ᱡᱟᱹᱱᱤᱡ ᱠᱷᱟᱱ ᱫᱚ ᱥᱩᱫ ᱠᱟᱛᱮ᱾ ᱮᱱᱮ ᱢᱟᱱᱮ ᱥᱩᱫ ᱦᱩᱭ ᱠᱟᱱ ᱛᱤᱧᱟᱹ ᱦᱚᱯᱚᱱ ᱦᱚᱯᱚᱱ᱾ ᱩᱵ ᱦᱚᱸ ᱵᱟᱹᱱᱩᱜ ᱛᱤᱧᱟᱹ᱾ ᱛᱚ ᱪᱚᱞᱚ, ᱱᱤᱭᱟᱹ ᱯᱚᱨ ᱟᱨ ᱪᱮᱫ ᱠᱚᱞᱮ ᱪᱤᱠᱟᱹᱭᱮᱫᱟ ᱟᱞᱮ ᱦᱟᱸᱜ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱛᱚ ᱫᱮᱠᱷᱟ ᱡᱟᱠ᱾ ᱢᱟ, ᱢᱟ, ᱢᱟ᱾ ᱟᱥᱚᱞᱮ ᱠᱟᱛᱷᱟ ᱫᱚ ᱦᱩᱭᱩᱜ ᱠᱟᱱᱟ, ᱛᱮᱦᱮᱧ ᱫᱚ ᱵᱷᱟᱭᱟᱜ ᱵᱟᱨᱛᱷᱰᱮ ᱠᱟᱱᱟ᱾ ᱟᱨ ᱟᱞᱮ ᱫᱚ ᱨᱮᱸᱜᱮᱡ ᱦᱚᱲ ᱛᱚ, ᱤᱧ ᱫᱤᱫᱤ ᱠᱷᱩᱵᱮᱭ ᱨᱮᱸᱜᱮᱡ, ᱤᱧ ᱫᱤᱫᱤ ᱠᱷᱩᱵᱮᱭ ᱜᱚᱨᱤᱵ ᱢᱟᱱᱩᱥ᱾ ᱛᱚ ᱩᱱᱟᱹᱜ ᱯᱮ ᱦᱚᱲ, ᱯᱩᱱ ᱦᱚᱲᱟᱜ ᱩᱱᱟᱹᱜ ᱵᱟᱞᱮ ᱫᱟ, ᱩᱱᱟᱹᱜ ᱢᱟᱱᱮ ᱢᱟᱨᱟᱝ ᱢᱟᱨᱟᱝ ᱵᱷᱟᱵᱮ ᱩᱦᱤᱧ ᱠᱚᱨᱟᱣ ᱠᱮᱫ, ᱚᱱᱟ ᱢᱤᱫ ᱥᱟᱶᱛᱮ ᱡᱚᱛᱚ ᱦᱚᱲ ᱟᱞᱮ ᱫᱚ ᱱᱚᱝᱠᱟ ᱟᱞᱮ ᱱᱚᱝᱠᱟ ᱫᱚ ᱵᱟᱝ᱾ ᱱᱚᱝᱠᱟ ᱫᱚ, happy birthday to you. ᱦᱳᱭ, ᱚᱱᱟ ᱫᱚ ᱫᱟᱫᱟ ᱢᱤᱫ ᱫᱤᱱ ᱛᱮᱜᱮ ᱡᱚᱛᱚ ᱞᱮ ᱢᱟᱱᱟᱣ ᱵᱟᱲᱟ ᱠᱟᱛᱟᱞᱮ ᱠᱟᱱᱟ᱾ ᱡᱟᱦᱟᱸ ᱞᱮᱠᱟ ᱤᱧ ᱟᱨ ᱯᱩᱴᱞᱩ ᱫᱚ ᱟᱹᱞᱤᱧ ᱫᱚ ᱱᱚᱝᱠᱟ ᱜᱮ, ᱢᱟᱱᱮ ᱟᱹᱞᱤᱧ ᱫᱚ ᱥᱟᱨᱮᱡ ᱵᱟᱨᱮᱡᱟ᱾ ᱟᱭᱨᱮ, ᱟᱭᱨᱮ, ᱛᱟᱲᱟᱛᱟᱲᱤ, ᱮ ᱜᱚ, ᱯᱷᱳᱱ ᱫᱟ ᱛᱚ ᱯᱩᱨᱤ᱾ ᱵᱟᱭ ᱯᱟᱹᱠᱟᱹ ᱮᱜᱮᱨ ᱠᱟᱛᱮ ᱫᱚ᱾ ᱟᱫᱚ ᱚᱲᱮᱡᱚᱜ ᱜᱮᱭᱟ, ᱪᱤᱠᱟᱹᱭᱟᱢ? ᱚᱱᱟ ᱫᱚ ᱢᱩ ᱨᱮ ᱞᱟᱜᱟᱜᱼᱟ᱾ ᱮᱭ ᱫᱚ ᱯᱮ᱾ ᱤᱧ ᱫᱚ ᱪᱚᱞᱚ, ᱤᱧ ᱫᱚ᱾ ᱦᱮᱸ, ᱦᱮᱸ, ᱫᱚ ᱯᱮ᱾ ᱮ ᱫᱤ, ᱟᱢᱟᱜ ᱯᱷᱳᱱ ᱚᱠᱟᱨᱮ ᱪᱟᱨᱡᱽ ᱞᱟᱜᱟᱣ ᱠᱟᱱᱟ? ᱚᱠᱚᱭ ᱡᱮ ᱯᱷᱳᱱ ᱫᱟᱠᱚ? Happy birthday to you. Happy birthday to you. Happy birthday to me. ᱦᱟᱹᱱᱤ ᱫᱚ ᱵᱟᱫ ᱠᱮᱫᱮ ᱫᱚ, ᱦᱟᱹᱱᱤ ᱫᱚ ᱵᱟᱫ ᱠᱮᱫᱮ ᱫᱚ᱾ ᱪᱮᱛᱟᱱ ᱥᱮᱫ, ᱪᱮᱛᱟᱱ ᱥᱮᱫ, ᱪᱮᱛᱟᱱ ᱥᱮᱫ, ᱪᱮᱛᱟᱱ ᱥᱮᱫ᱾ ᱟᱵᱚ ᱠᱮᱢᱮᱨᱟᱢᱮᱱ ᱜᱮ ᱜᱚ, ᱤᱧ ᱜᱮ᱾ ᱜᱮᱫ ᱯᱮ, ᱦᱟᱯᱮ, ᱦᱟᱯᱮ, ᱪᱚᱞᱚ᱾ Happy birthday to you. Happy birthday to you. ᱢᱟᱨᱟᱝ ᱥᱮᱨᱮᱧ ᱯᱮ, ᱵᱟᱯᱮ ᱥᱮᱨᱮᱧ ᱫᱚ᱾ ᱚᱱᱟᱜᱮ happy birthday. ᱢᱟ, ᱭᱟ ᱵᱟᱹᱵᱩ, ᱵᱟᱢ ᱜᱮᱫ ᱫᱟᱲᱮᱭᱟᱜ ᱠᱟᱱᱟ᱾ ᱦᱮᱯᱤ ᱵᱟᱨᱛᱷᱰᱮ᱾ ᱩᱱᱤ ᱵᱟᱭ ᱵᱟᱲᱟᱭᱟ᱾ ᱴᱨᱟᱰᱤᱥᱚᱱᱟᱞ ᱛᱮ ᱥᱮᱨᱮᱧ ᱯᱮ᱾ ᱦᱮᱯᱤ ᱵᱟᱨᱛᱷᱰᱮ ᱴᱩ᱾ ᱟᱨ ᱚᱱᱟ ᱟᱸᱡᱚᱢ ᱢᱮ᱾ ᱚᱪᱚᱜ ᱢᱮ᱾ ᱜᱚᱴᱟ ᱛᱤ ᱪᱤᱠᱟᱹᱭ ᱛᱤᱧᱟᱹ? ᱢᱟ ᱵᱟᱹᱵᱩ, ᱥᱮᱨᱮᱧ ᱢᱮ᱾ Happy birthday, all of you. Happy ᱟᱫᱚ ᱢᱤᱫ ᱫᱷᱟᱣ ᱨᱚᱲ ᱯᱮ᱾ ᱟᱠᱚ ᱞᱟᱦᱟ, ᱟᱸᱡᱚᱢ ᱠᱚᱯᱮ, ᱟᱠᱚ ᱞᱟᱦᱟ᱾ ᱟᱠᱚ ᱞᱟᱦᱟ, ᱟᱠᱚ ᱞᱟᱦᱟ᱾ ᱮᱢᱟ ᱠᱚ ᱠᱟᱱᱟ ᱵᱚ᱾ ᱦᱟᱯᱮ ᱜᱮᱥ ᱮᱢᱟ ᱠᱚ ᱠᱟᱱᱟ᱾ ᱢᱟᱨᱥᱟᱞ᱾ ᱦᱮᱸ, ᱟᱹᱜᱩᱣᱟᱜ ᱢᱮ᱾ ᱢᱟᱨᱥᱟᱞ, ᱢᱟᱨᱥᱟᱞ ᱫᱟ, ᱚᱠᱟ ᱥᱮᱫ ᱠᱚᱭᱚᱜ ᱮᱫᱟ? ᱚᱠᱚᱭ ᱮ ᱢᱮᱱ ᱠᱟᱫᱟ, ᱚᱠᱚᱭ ᱮ ᱢᱚᱱᱮ ᱠᱟᱫᱟ, ᱟᱡ ᱚᱠᱚᱭ ᱮ ᱢᱚᱱᱮ ᱠᱟᱫᱮ? ᱚᱠᱟ ᱪᱟᱞᱟᱣ ᱱᱟ ᱯᱮ, ᱵᱟᱹᱵᱩ? ᱪᱚᱞᱚ, ᱚᱸᱰᱮ ᱪᱚᱞᱚ᱾ ᱦᱮᱸ? ᱩᱱᱤ ᱥᱚᱸᱜᱮ ᱫᱚᱢᱮ ᱜᱟᱛᱮᱜ ᱫᱚ᱾ ᱱᱟ, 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 ᱱᱟ᱾ ᱪᱮᱫ ᱠᱟᱱᱟ? ᱡᱟᱹᱱᱤ ᱱᱟᱭ᱾ What is this? This is a tomato. ᱡᱚᱦᱟᱨ ᱟᱭ ᱯᱮ ᱫᱮ ᱚᱱᱟ ᱫᱚ᱾ ᱚᱠᱚᱭ ᱚᱱᱟ ᱫᱚ? ᱡᱟᱶᱟᱭ ᱧᱟᱢ ᱢᱮ᱾ ᱚᱱᱮ ᱤᱱᱤ᱾ ᱠᱟᱹᱴᱤᱡ ᱟᱢ ᱤᱭᱟᱹ ᱠᱷᱟᱵᱤ? ᱨᱟᱱᱤ ᱫᱤᱫᱤ? ᱛᱤᱭᱳᱜ ᱜᱮᱭᱟᱢ ᱥᱮ ᱵᱟᱝ? ᱦᱮᱸ, ᱚᱱᱟ ᱛᱮ ᱵᱟᱭ ᱡᱚᱢ ᱮᱫᱟ ᱡᱟᱹᱱᱤᱡ᱾ ᱤᱧ ᱡᱚᱦᱟᱨ ᱟᱯᱮ᱾ ᱱᱚᱣᱟ ᱫᱚ ᱚᱠᱚᱭᱟᱜ? ᱵᱟᱹᱵᱩᱣᱟᱜ᱾ ᱵᱟᱹᱵᱩ ᱫᱤᱫᱤᱭᱟᱜ᱾ ᱢᱟᱨᱥᱟᱞ ᱫᱮ ᱵᱟᱞᱤᱧ ᱧᱟᱢᱮ ᱠᱟᱱᱟ᱾ ᱦᱚᱯᱚᱱ ᱧᱚᱜ ᱢᱮᱥᱟ ᱚᱡᱚᱜ ᱢᱮ, ᱦᱚᱯᱚᱱ ᱧᱚᱜ ᱵᱟᱭ ᱪᱟᱯ᱾ ᱡᱚᱦᱟᱨ ᱢᱮ, ᱡᱚᱢ ᱢᱮ, ᱫᱟᱠᱟ ᱠᱷᱩᱲᱟᱹᱭ ᱢᱮ᱾ ᱡᱚᱦᱟᱨᱟᱹᱧ ᱢᱮ᱾ ᱦᱟᱹᱴᱤᱧ ᱠᱚᱢ, ᱦᱟᱹᱴᱤᱧ ᱠᱚᱢ, ᱦᱟᱹᱴᱤᱧ ᱠᱚᱢ᱾ ᱡᱚᱦᱟᱨᱟᱭ ᱢᱮ᱾ ᱱᱚᱢᱚᱭ ᱢᱮ, ᱱᱚᱢᱚᱭ ᱢᱮ᱾ ᱚᱠᱚᱭ ᱜᱮ ᱞᱟᱹᱴᱩᱣᱟ ᱵᱩᱡᱷᱟᱹᱣ? ᱞᱟᱹᱴᱩ ᱨᱮᱜᱮ ᱵᱟᱨ ᱦᱚᱲ ᱨᱮᱜᱮ ᱱᱩᱭ ᱜᱮ ᱡᱚᱦᱟᱨ ᱢᱮ᱾ ᱦᱤᱲᱤᱧ ᱠᱟᱫᱟ ᱤᱧ ᱫᱚ᱾ ᱛᱚᱵᱮ, ᱦᱮᱸ, ᱛᱟᱦᱞᱮ ᱟᱵᱚ ᱵᱚᱱ ᱞᱟᱹᱴᱩ ᱜᱮᱭᱟ, ᱢᱟᱨᱟᱝ ᱜᱮ ᱞᱟᱹᱴᱩ ᱜᱮᱭᱟ, ᱛᱟᱞᱟ ᱞᱟᱹᱴᱩ ᱜᱮᱭᱟ, ᱵᱟᱵᱟ ᱠᱚ ᱛᱟᱦᱞᱮ ᱟᱵᱚ ᱵᱚᱱ ᱡᱚᱦᱟᱨ ᱵᱚᱱ ᱟᱛᱟᱝᱟ᱾ ᱫᱟᱜ ᱡᱚᱨᱚᱭᱮᱱ ᱫᱚ᱾ ᱟᱞᱮ ᱢᱤᱞᱮ ᱥᱮᱥᱮᱨ ᱢᱮᱥᱮᱨ ᱵᱟᱲᱟᱭ ᱠᱟᱱᱟᱞᱮ᱾ ᱪᱷᱩᱨᱤ ᱛᱮᱜᱮ ᱡᱚᱢᱮᱫᱟᱭ᱾ হয়ে গেছে, হয় না এখনো। ᱛᱤᱸᱜᱩ ᱞᱮᱱ ᱯᱮᱥᱮ ᱱᱚᱰᱮ᱾ ᱢᱮᱛᱟ ᱠᱟᱹᱱᱟᱹᱧ ᱦᱮᱸ, ᱟᱹᱠᱷᱨᱤᱧ ᱫᱟ, ᱛᱤᱸᱜᱩ ᱞᱮᱱ ᱯᱮ ᱱᱚᱰᱮ᱾ ᱮ ᱵᱟᱹᱵᱩ᱾ ᱮᱭ, ᱥᱤᱸᱜᱟᱹᱲᱟ ᱫᱚ ᱵᱟᱭ ᱮᱢᱟ ᱞᱮ ᱫᱚ? ᱥᱤᱸᱜᱟᱹᱲᱟ ᱠᱷᱮᱞᱳᱜ ᱠᱟᱱᱟ ᱯᱮ ᱱᱚᱰᱮ? ᱦᱮᱸ? ᱟᱯᱮ ᱫᱚ ᱵᱟᱯᱮ ᱠᱷᱮᱞ ᱠᱟᱱᱟ ᱠᱚ ᱵᱟᱲᱟᱭ ᱠᱟᱱᱟ᱾ এ, হয়ে গেছে? হয় না করো, ওই। ᱛᱚ ᱠᱮᱠ ᱜᱮ ᱰᱟᱱ, ᱡᱟᱦᱟᱸ ᱞᱮᱠᱟ ᱞᱮ ᱜᱮᱫ ᱠᱮᱫᱟᱞᱮ᱾ ᱟᱨ ᱮᱠᱪᱩᱭᱮᱞᱤ ᱤᱧ ᱟᱨ ᱠᱩᱴᱞᱩᱣᱟᱜ ᱵᱟᱨᱛᱷᱰᱮ ᱫᱚ ᱫᱮᱨᱤ ᱜᱮᱛᱟᱞᱤᱧ, ᱤᱧ ᱫᱚ ᱱᱤᱭᱟᱹ ᱢᱟᱥ ᱜᱮ ᱠᱟᱱ ᱛᱤᱧᱟᱹ, ᱠᱤᱱᱛᱩ ᱠᱩᱴᱞᱩᱣᱟᱜ ᱫᱚ ᱫᱮᱨᱤ ᱜᱮᱛᱟᱭᱟ᱾ ᱠᱤᱱᱛᱩ ᱩᱱ ᱡᱚᱠᱷᱚᱱ ᱠᱩᱴᱞᱩ ᱚᱲᱟᱜ ᱨᱮ ᱵᱟᱝ ᱦᱚᱸᱭ ᱛᱟᱦᱮᱸ ᱫᱟᱲᱮᱭᱟᱜᱼᱟ᱾ ᱛᱚ ᱱᱤᱭᱟᱹ ᱨᱮ ᱡᱚᱛᱚ ᱦᱚᱲ ᱢᱤᱫ ᱥᱟᱶ ᱛᱮᱠᱚ ᱧᱟᱢ ᱠᱟᱜ ᱞᱮᱭᱟ, ᱚᱱᱟ ᱦᱚᱛᱮᱡ ᱛᱮ ᱞᱟᱹᱭ ᱫᱟᱠᱚ ᱡᱚᱛᱚ ᱦᱚᱲ ᱜᱮᱫ ᱠᱟᱜ, ᱠᱮᱠ ᱜᱮᱫ ᱨᱮᱱᱟᱜ ᱠᱟᱛᱷᱟ ᱫᱚ ᱜᱮᱫ ᱠᱟᱜ ᱠᱷᱟᱡ ᱜᱮ ᱦᱩᱭᱩᱜᱼᱟ᱾ ᱛᱚ ᱜᱮᱫ ᱠᱟᱫᱟᱞᱮ, ᱟᱨ ᱫᱤᱫᱤ ᱦᱚᱸ ᱡᱚᱛᱚ ᱦᱚᱲ ᱜᱤᱯᱷᱴ ᱮᱢ ᱠᱟᱜ ᱞᱤᱧᱟ, ᱠᱩᱴᱞᱩ ᱛᱟᱹᱞᱤᱧ ᱫᱚ ᱛᱚᱲᱟᱭ ᱮᱢ ᱠᱟᱜ ᱞᱤᱧᱟ, ᱟᱨ ᱵᱟᱹᱵᱩ ᱫᱚ ᱡᱟᱹᱱᱤᱡ ᱠᱷᱟᱱ ᱢᱟᱞᱟ ᱥᱮ ᱪᱮᱫ ᱮᱢ ᱠᱟᱫᱮᱭᱟ, ᱵᱟᱹᱧ ᱵᱟᱲᱟᱭᱟ᱾ ᱟᱨ ᱩᱱᱠᱩ ᱤᱧ ᱫᱟᱫᱟ ᱤᱧ ᱫᱤᱫᱤ ᱛᱟᱠᱚ ᱡᱚᱛᱚ ᱧᱮᱞ ᱠᱟᱜ ᱠᱚᱜᱮᱭᱟᱯᱮ, ᱩᱨᱩᱢ ᱠᱚᱜᱮᱭᱟᱯᱮ, ᱵᱟᱲᱟᱭ ᱠᱚᱜᱮᱭᱟᱯᱮ᱾ ᱱᱩᱭ ᱫᱟᱨᱮ ᱢᱤᱫᱴᱟᱝ ᱯᱩᱪᱠᱩ᱾ ᱛᱚ ᱴᱷᱤᱠ ᱜᱮᱭᱟ, ᱱᱤᱛᱚᱜ ᱫᱚ ᱠᱟᱹᱴᱤᱡ ᱫᱟᱜ ᱮ ᱡᱚᱨᱚᱭᱮᱫᱟ, ᱢᱟᱱᱮ ᱦᱩᱰᱩᱨ ᱵᱤᱡᱽᱞᱤᱭᱮᱫᱟᱭ, ᱛᱚ ᱚᱱᱟᱛᱮ ᱠᱟᱹᱴᱤᱡ ᱞᱮ ᱫᱩᱲᱩᱵ ᱵᱟᱲᱟ ᱟᱠᱟᱱᱟᱞᱮ, ᱛᱟᱨᱯᱚᱨᱮ ᱡᱚᱢ ᱦᱩᱭᱩᱜᱼᱟ᱾ ᱟᱨ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱯᱟᱯᱚᱲ ᱠᱤᱨᱤᱧ ᱛᱮ ᱵᱟᱞᱮ ᱧᱟᱢ ᱞᱮᱫᱟ᱾ ᱟᱥᱚᱞᱮ ᱩᱱᱤ ᱫᱟᱫᱟ ᱞᱮ ᱢᱮᱛᱟᱫᱮ ᱛᱟᱦᱮᱸᱫ, ᱩᱱᱤ ᱫᱟᱫᱟ ᱯᱟᱯᱚᱲ ᱟᱹᱜᱩ ᱛᱚᱨᱟ ᱞᱮ ᱢᱮᱛᱟᱫᱮ ᱛᱟᱦᱮᱸᱫ, ᱟᱨ ᱩᱱᱤ ᱫᱚ ᱦᱤᱲᱤᱧ ᱠᱟᱛᱮ ᱵᱟᱭ ᱟᱹᱜᱩ ᱠᱟᱫᱟ, ᱟᱞᱮ ᱫᱚ ᱚᱱᱟ ᱵᱷᱚᱨᱥᱟ ᱨᱮ ᱢᱮᱱᱟᱜ ᱞᱮᱭᱟ᱾ ᱟᱨ ᱱᱤᱛᱚᱜ ᱫᱚ ᱟᱫᱚ ᱪᱟᱥ ᱴᱟᱭᱤᱢ ᱨᱮᱫᱚ ᱠᱤ ᱩᱱᱟᱹᱜ ᱫᱚᱢ ᱧᱟᱢᱟ? ᱟᱫᱚ ᱵᱟᱞᱮ ᱧᱟᱢ ᱫᱟᱞᱮ, ᱚᱱᱟ ᱞᱟᱹᱜᱤᱫ ᱩᱱᱤ ᱮᱜᱮᱨ ᱜᱚᱫ ᱠᱟᱭ ᱯᱮ, ᱳᱠᱮ? ᱪᱮᱫ ᱞᱮᱠᱟ ᱯᱮ ᱮᱜᱮᱨᱮᱭᱟ ᱞᱟᱹᱭ ᱯᱮ ᱥᱮ, ᱱᱚᱝᱠᱟ ᱩᱢᱤᱫ ᱰᱷᱩᱢᱤᱫ᱾ তো ঠিক আছে, তাহলে জম ᱵᱟᱲᱟ ᱦᱩᱭ ᱞᱮᱱ ᱜᱮ᱾ এখন আসছে, কেক টেক কাটা হওয়ার পর আমার মার আসছে। নিজেরা জন্ম দিয়ে নিজেরাই ভুলে গেছে আমাদের জন্মদিনগুলো, আর কি বলবো। মনে রাখতে পারবো। এই যে তিনটা মাইন, আবার দুটা মাইন নাই, অতগুলা মাইন মিলে জন্ম দিয়েছে, কিন্তু নিজেদেরই মনে নাই কবে জন্ম দিয়েছে। ᱵᱚᱥᱚ, ᱵᱚᱥᱚ᱾ ᱠᱟᱠᱤ ᱛᱟᱠᱚ, ᱦᱟᱛᱚᱢ ᱛᱟᱠᱚ, ᱫᱟᱫᱟ ᱛᱟᱠᱚ ᱫᱚ ᱚᱲᱟᱜ ᱠᱚ ᱪᱟᱞᱟᱜ ᱞᱟᱹᱜᱤᱫ, ᱚᱱᱟ ᱦᱚᱛᱮᱡ ᱛᱮ ᱛᱟᱲᱟᱛᱟᱲᱤ ᱠᱚ ᱡᱚᱢ ᱫᱟᱠᱚ᱾ ᱟᱨ ᱞᱟᱹᱭ ᱫᱚ ᱜᱚᱴᱟ ᱠᱩᱞᱦᱤ ᱨᱮᱱ ᱜᱮᱞᱮ ᱞᱟᱹᱭ ᱠᱟᱜ ᱠᱚᱣᱟ, ᱛᱚ ᱛᱤᱱᱟᱹᱜ ᱜᱟᱱ ᱠᱚ ᱦᱤᱡᱩᱜ ᱠᱟᱱᱟ ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ᱾ ᱟᱨ ᱡᱚᱛᱚ ᱦᱚᱲ ᱫᱚ ᱯᱚᱨᱮ ᱛᱮ ᱦᱟᱸᱜ ᱞᱮ ᱡᱚᱢᱟᱞᱮ, ᱨᱟᱪᱟ ᱨᱮ ᱡᱚᱢ ᱦᱩᱭᱩᱜᱼᱟ᱾ ᱫᱟᱜ ᱠᱟᱫᱟᱭ ᱛᱚ, ᱛᱷᱚᱲᱟ ᱨᱚᱦᱚᱲ ᱞᱮᱱ ᱜᱮ, ᱢᱤᱫ ᱜᱷᱟᱹᱲᱤᱡ ᱛᱮᱜᱮ ᱨᱚᱦᱚᱲᱚᱜ ᱠᱟᱱᱟ, ᱥᱤᱛᱩᱝ ᱫᱟᱭ ᱛᱚ, ᱚᱱᱟ ᱦᱚᱛᱮᱡ ᱛᱮ᱾ ᱟᱨ ᱢᱮᱱᱩ ᱨᱮᱫᱚ ᱛᱮᱦᱮᱧ ᱫᱚ ᱚᱱᱠᱟ ᱫᱚ ᱪᱮᱫ ᱦᱚᱸ ᱵᱟᱹᱱᱩᱜᱼᱟ, ᱥᱚᱲᱮ, ᱛᱟᱨᱯᱚᱨᱮ ᱯᱟᱭᱮᱥ ᱟᱨ ᱢᱤᱥᱴᱤ, ᱪᱟᱴᱱᱤ ᱞᱮ ᱞᱟᱹᱭ ᱞᱮᱫᱟ, ᱢᱮᱱᱠᱷᱟᱱ ᱚᱱᱟ ᱨᱮᱱᱟᱜ ᱥᱚᱢᱚᱭ ᱵᱟᱞᱮ ᱧᱟᱢ ᱞᱮᱫᱟ, ᱟᱨ ᱯᱟᱯᱚᱲ ᱢᱟ ᱫᱟᱫᱟ ᱵᱟᱭ ᱟᱹᱜᱩ ᱟᱠᱟᱫ ᱛᱟᱦᱮᱸᱫ᱾ ᱛᱚ ᱚᱱᱟ ᱦᱚᱛᱮᱡ ᱛᱮ ᱟᱨ ᱱᱚᱜᱼᱚᱭ ᱨᱟᱪᱟ ᱨᱮ ᱡᱚᱛᱚ ᱦᱚᱲ ᱠᱚ ᱫᱩᱲᱩᱵ ᱟᱠᱟᱱᱟ ᱠᱚ᱾ ᱧᱮᱞ ᱛᱮ ᱵᱟᱝ ᱵᱩᱡᱩᱜ ᱠᱟᱱᱟ ᱡᱮ ᱫᱟᱜ ᱠᱟᱫᱟᱭ ᱢᱮᱱᱛᱮ᱾ ᱥᱤᱵᱤᱞ ᱠᱟᱱᱟ᱾ ᱦᱮᱸᱭᱟ᱾ ᱱᱟᱛᱮ ᱠᱚᱭᱚᱜ ᱠᱟᱛᱮ ᱞᱟᱹᱭ ᱢᱮ᱾ ᱡᱳᱨ ᱧᱚᱜ ᱞᱟᱹᱭ ᱢᱮ᱾ ᱟᱨ ᱛᱤᱨᱮᱢ ᱡᱚᱢ ᱪᱟᱵᱟᱭᱟ ᱟᱢ? ᱠᱟᱹᱴᱤᱡ ᱠᱟᱹᱴᱤᱡ ᱮᱢ ᱡᱚᱢ ᱡᱟᱣᱨᱟᱭ ᱫᱟ, ᱱᱚᱝᱠᱟ ᱫᱚ ᱡᱚᱛᱚ ᱯᱟᱥᱱᱟᱣ ᱢᱮ᱾ ᱡᱚᱛᱚ ᱦᱚᱲ ᱡᱚᱢ ᱵᱟᱲᱟ ᱠᱟᱛᱮ ᱠᱚ ᱪᱟᱞᱟᱣ ᱮᱱᱟ ᱚᱲᱟᱜ᱾ ᱫᱟᱫᱟ ᱛᱟᱹᱠᱤᱱ ᱫᱚ ᱛᱷᱚᱲᱟ ᱫᱮᱨᱤ ᱛᱮᱠᱤᱱ ᱪᱟᱞᱟᱜ ᱠᱟᱱᱟ ᱠᱤᱱ, ᱠᱟᱨᱚᱱ ᱩᱱᱤ ᱵᱷᱟᱭ ᱦᱤᱡᱩᱜ ᱠᱟᱱᱟ, ᱛᱟᱨᱯᱚᱨᱮ ᱩᱱᱤ ᱵᱷᱟᱭ ᱡᱚᱢ ᱮᱫᱟ, ᱛᱚᱵᱮ ᱟᱹᱱᱤᱡ ᱠᱚ ᱪᱟᱞᱟᱜ ᱠᱟᱱᱟ ᱠᱚ᱾ ᱟᱨ ᱟᱞᱮ ᱫᱚ ᱢᱤᱫ ᱫᱷᱟᱣ ᱧᱟᱯᱟᱢ ᱞᱮᱱᱠᱷᱟᱱ ᱥᱟᱦᱟᱜ ᱵᱟᱝ ᱥᱟᱱᱟ ᱞᱮᱭᱟ, ᱚᱱᱟᱛᱮ ᱠᱟᱹᱴᱤᱡ ᱞᱮ ᱰᱷᱚᱝ ᱵᱟᱲᱟᱭ ᱜᱮᱭᱟᱞᱮ ᱡᱟᱛᱮ ᱫᱮᱨᱤᱜ ᱢᱟ᱾ ᱛᱚ ᱪᱚᱞᱚ ᱫᱟᱫᱟ ᱛᱟᱹᱠᱤᱱ ᱦᱚᱸ ᱴᱟᱴᱟ, ᱟᱯᱮ ᱦᱚᱸ ᱴᱟᱴᱟ, ᱟᱨ ᱢᱩᱪᱟᱹᱫ ᱨᱮ ᱡᱚᱦᱟᱨ᱾